ᱤᱧ ᱜᱚᱲᱚᱢ ᱦᱟᱲᱟᱢ ᱠᱟᱱᱟᱭ, ᱥᱚᱱᱢᱟᱱ ᱮᱢᱟᱭ ᱢᱮ᱾ ᱞᱟᱜᱮ ᱞᱟᱜᱮ᱾ ᱥᱟᱞᱟ ᱫᱚ ᱵᱟᱯᱞᱟ ᱫᱚ ᱢᱟᱱᱟᱣ ᱛᱮ ᱦᱩᱭᱩᱜᱼᱟ᱾ ᱳᱭ, ᱳᱭ᱾ ᱡᱷᱚᱲᱟ ᱛᱮ ᱦᱟᱺᱰᱤ ᱯᱟᱹᱣᱨᱟᱹ, ᱡᱮᱞ ᱡᱤᱞ ᱫᱟᱠᱟ, ᱡᱷᱚᱲᱟ ᱪᱳᱫᱫᱳ ᱵᱚᱪᱷᱚᱨ ᱨᱮ ᱱᱚᱝᱠᱟᱱ ᱵᱟᱯᱞᱟ ᱫᱚ ᱟᱵᱚ ᱧᱮᱞ ᱟᱠᱟᱫ᱾ ᱜᱚᱲᱚᱢ ᱦᱟᱲᱟᱢ, ᱚᱠᱟᱨᱮᱢ ᱪᱟᱞᱟᱜ? ᱵᱟᱯ ᱨᱮ, ᱵᱟᱯ ᱨᱮ᱾ ᱱᱚᱝᱠᱟᱱ ᱵᱟᱯᱞᱟ ᱛᱮᱠᱚ ᱵᱟᱯᱞᱟᱭᱮᱱᱟ᱾ ᱠᱷᱟᱹᱞᱤ ᱦᱟᱺᱰᱤ ᱯᱟᱹᱣᱨᱟᱹ ᱢᱟ ᱦᱟᱺᱰᱤ ᱯᱟᱹᱣᱨᱟᱹ᱾ ᱦᱟᱺᱰᱤ ᱯᱟᱹᱣᱨᱟᱹ ᱢᱟ ᱵᱟᱠᱚ ᱧᱩᱭᱟ᱾ ᱦᱟᱺᱰᱤ ᱯᱟᱹᱣᱨᱟᱹ ᱛᱮ ᱢᱟ ᱠᱚ ᱩᱢᱩᱜ ᱠᱟᱱᱟ᱾ I love you. ᱵᱟᱥ! ᱱᱚᱜᱼᱚᱭ ᱱᱚᱝᱠᱟᱱ ᱠᱟᱛᱷᱟ ᱜᱮ ᱵᱩᱡᱷᱟᱹᱣ ᱜᱚᱲᱚᱢ ᱳᱭ! ᱚᱠᱚᱭ? ᱚᱠᱚᱭ ᱠᱟᱱᱟᱢ? ᱤᱧ ᱜᱮ᱾ ᱟᱢ ᱫᱚ ᱚᱠᱚᱭ? ᱟᱢ ᱫᱚ ᱚᱠᱚᱭ? ᱟᱢ ᱫᱚ ᱚᱠᱚᱭ ᱠᱟᱱᱟ ᱦᱳ? ᱥᱟᱹᱨᱤ ᱥᱟᱹᱨᱤ ᱠᱟᱛᱷᱟ ᱞᱟᱹᱭ ᱢᱮ, ᱟᱢ ᱫᱚ ᱚᱠᱚᱭ? ᱞᱟᱹᱭ ᱢᱮ ᱢᱟᱥᱮ, ᱟᱢ ᱫᱚ ᱚᱠᱚᱭ ᱠᱟᱱᱟ? ᱟᱞᱚᱢ ᱵᱩᱡᱷᱟᱹᱣ᱾ ᱥᱟᱹᱨᱤ ᱥᱟᱹᱨᱤ ᱠᱟᱛᱷᱟ ᱞᱟᱹᱭ ᱢᱮ᱾ ᱟᱢ ᱫᱚᱢ ᱚᱠᱚᱭ ᱠᱟᱱᱟᱢ ᱢᱟᱥᱮ? ᱟᱢ ᱤᱧ ᱠᱩᱞᱤ ᱢᱮ, ᱟᱢ ᱫᱚᱢ ᱚᱠᱚᱭ ᱠᱟᱱᱟ? ᱚᱠᱚᱭ ᱤᱧ? ᱤᱧᱤᱧ ᱚᱠᱚᱭ ᱠᱟᱱᱟ? ᱵᱟᱝ, ᱵᱟᱝ, ᱤᱧᱤᱧ ᱚᱠᱚᱭ ᱠᱟᱱᱟ? ᱤᱧ ᱫᱚᱧ ᱦᱩᱭᱩᱜ ᱠᱟᱱᱟ ᱞᱚᱴᱷᱚᱨᱚ ᱴᱩᱰᱩ᱾ ᱟᱨ ᱟᱢ ᱵᱟᱵᱟᱣᱟᱜ ᱧᱩᱛᱩᱢ? ᱤᱧ ᱵᱟᱵᱟᱣᱟᱜ ᱧᱩᱛᱩᱢ? ᱦᱳᱭ᱾ ᱤᱧ ᱵᱟᱵᱟᱣᱟᱜ ᱧᱩᱛᱩᱢ ᱦᱩᱭᱩᱜ ᱠᱟᱱᱟ ᱜᱚᱴᱷᱚᱨᱚ ᱴᱩᱰᱩ᱾ ᱩᱱᱤ ᱟᱡ ᱵᱟᱵᱟᱣᱟᱜ ᱧᱩᱛᱩᱢ? ᱩᱱᱤ ᱟᱡ ᱵᱟᱵᱟᱣᱟᱜ ᱧᱩᱛᱩᱢ ᱞᱚᱴᱷᱚᱨᱚ ᱴᱩᱰᱩ, ᱜᱚᱴᱷᱚᱨᱚ ᱴᱩᱰᱩ᱾ ᱦᱮᱸ, ᱫᱷᱟᱫᱨᱟ ᱴᱩᱰᱩ᱾ ᱩᱱᱤ ᱟᱡ ᱵᱟᱵᱟᱣᱟᱜ ᱧᱩᱛᱩᱢ? ᱩᱱᱤ ᱟᱡ ᱵᱟᱵᱟᱣᱟᱜ ᱧᱩᱛᱩᱢ? ᱦᱳᱭ᱾ ᱵᱷᱩᱜᱟ ᱴᱩᱰᱩ᱾ ᱩᱱᱤ ᱟᱡ ᱵᱟᱵᱟᱣᱟᱜ ᱧᱩᱛᱩᱢ? ᱞᱟᱹᱴᱤ ᱴᱩᱰᱩ᱾ ᱩᱱᱤ ᱟᱡ ᱵᱟᱵᱟᱣᱟᱜ ᱧᱩᱛᱩᱢ? ᱫᱷᱟᱫᱨᱟ ᱵᱷᱩᱜᱟ ᱴᱩᱰᱩ᱾ ᱩᱱᱤ ᱟᱡ ᱵᱟᱵᱟᱣᱟᱜ ᱧᱩᱛᱩᱢ? ᱜᱟᱱᱚᱜ ᱴᱩᱰᱩ᱾ ᱩᱱᱤ ᱟᱡ ᱵᱟᱵᱟᱣᱟᱜ ᱧᱩᱛᱩᱢ? ᱯᱚᱴᱟᱣ ᱴᱩᱰᱩ᱾ ᱩᱱᱤ ᱟᱡ ᱵᱟᱵᱟᱣᱟᱜ ᱧᱩᱛᱩᱢ? ᱜᱟᱛᱮ ᱴᱩᱰᱩ᱾ ᱩᱱᱤ ᱟᱡ ᱵᱟᱵᱟᱣᱟᱜ ᱧᱩᱛᱩᱢ? ᱫᱩᱞᱟᱹᱲ ᱴᱩᱰᱩ᱾ ᱩᱱᱤ ᱟᱡ ᱵᱟᱵᱟᱣᱟᱜ ᱧᱩᱛᱩᱢ? ᱵᱟᱥ! ᱜᱚᱲᱚᱢ ᱦᱟᱲᱟᱢ, ᱜᱚᱴᱟ ᱵᱟᱠᱟᱢ᱾ ᱥᱟᱞᱟ ᱩᱱᱟᱹᱜ ᱴᱩᱰᱩ ᱯᱩᱥᱩ ᱦᱟᱯᱲᱟᱢ ᱠᱚᱣᱟᱜ ᱧᱩᱛᱩᱢ ᱫᱚ ᱵᱟᱢ ᱠᱩᱞᱤ ᱫᱟᱲᱮᱭᱟᱜᱼᱟ᱾ ᱵᱩᱡᱷᱟᱹᱣ? ᱩᱱᱟᱹᱜ ᱦᱟᱯᱲᱟᱢ ᱠᱚᱣᱟᱜ ᱠᱟᱛᱷᱟ ᱫᱷᱟᱹᱵᱤᱡ ᱫᱚ ᱵᱟᱢ ᱞᱟᱹᱭ ᱦᱚᱪᱚ ᱫᱟᱲᱮᱭᱟᱜᱼᱟ᱾ ᱟᱢ ᱥᱟᱹᱨᱤ ᱥᱟᱹᱨᱤ ᱠᱟᱛᱷᱟ ᱞᱟᱹᱭ ᱢᱮ, ᱟᱢ ᱚᱠᱚᱭ ᱠᱟᱱᱟᱢ? ᱦᱮᱸ? ᱢᱟᱥᱮ ᱛᱚᱵᱮ, ᱦᱮᱸ? ᱵᱟᱯᱞᱟ ᱠᱟᱛᱷᱟᱢ ᱵᱟᱲᱟᱭ ᱠᱷᱟᱱ, ᱵᱟᱯᱞᱟ ᱤᱫᱤ ᱠᱟᱛᱮ ᱛᱤᱱᱟᱹᱜ ᱠᱟᱛᱷᱟᱢ ᱵᱟᱲᱟᱭᱟᱧ ᱠᱩᱞᱤ ᱢᱮᱭᱟ᱾ ᱢᱟ ᱥᱟᱢᱵᱲᱟᱜ ᱢᱮ, ᱠᱤ ᱡᱟᱞᱟ ᱜᱮᱢ ᱵᱩᱡᱷᱟᱹᱣᱟ? ᱮ, ᱠᱩᱞᱤᱧ ᱢᱮ, ᱪᱮᱫ ᱠᱟᱛᱷᱟ ᱠᱩᱞᱤ ᱥᱟᱱᱟᱧ ᱢᱮ, ᱡᱷᱚᱛᱚ ᱠᱟᱛᱷᱟᱧ ᱞᱟᱹᱭ ᱟᱢᱟ, ᱢᱟᱥᱮ, ᱢᱟᱥᱮ᱾ ᱢᱟᱥᱮ ᱛᱚᱵᱮ, ᱵᱟᱯᱞᱟ ᱨᱮ ᱥᱟᱸᱜᱟᱛ ᱠᱩᱲᱤ ᱟᱨ ᱥᱟᱸᱜᱟᱛ ᱠᱚᱲᱟ ᱪᱮᱫ ᱞᱮᱠᱟ ᱠᱚ ᱫᱷᱩᱛᱤ ᱛᱟᱢᱥᱟᱭᱟ? ᱢᱟ ᱥᱟᱢᱵᱲᱟᱜ ᱢᱮ, ᱜᱟᱛᱮ ᱡᱟᱞᱟ ᱜᱮᱢ ᱵᱩᱡᱷᱟᱹᱣ, ᱚᱠᱟ ᱞᱮᱠᱟ ᱠᱚ ᱫᱷᱩᱛᱤ ᱛᱟᱢᱥᱟᱭᱟ, ᱚᱱᱟ ᱦᱚᱸ ᱵᱟᱢ ᱵᱟᱲᱟᱭᱟ? ᱵᱟᱝᱟ᱾ ᱢᱩᱴᱷᱮ ᱵᱟᱢ ᱵᱟᱲᱟᱭᱟ? ᱦᱚᱸ᱾ ᱛᱚᱵᱮᱧ ᱞᱟᱹᱭᱟᱢ ᱠᱟᱱᱟ, ᱟᱸᱡᱚᱢ ᱢᱮ᱾ ᱦᱚᱸ, ᱞᱟᱹᱭ ᱢᱮ᱾ ᱵᱟᱯᱞᱟ ᱨᱮ ᱥᱟᱸᱜᱟᱛ ᱠᱚᱲᱟ ᱟᱨ ᱥᱟᱸᱜᱟᱛ ᱠᱩᱲᱤ ᱫᱚ ᱢᱤᱫ ᱠᱩᱴᱤ ᱰᱷᱩᱞᱩᱠ ᱟᱨ ᱞᱟᱯᱟ ᱞᱩᱴᱤ ᱦᱤᱞᱟᱹᱣ ᱟᱛᱮ ᱯᱟᱛᱷᱟᱢ ᱠᱚ ᱫᱷᱩᱛᱤ ᱛᱟᱢᱥᱟᱭᱟ᱾ ᱚᱱᱟ ᱠᱚᱫᱚᱢ ᱵᱟᱲᱟᱭ ᱜᱮᱭᱟ? ᱵᱟᱰᱟᱭ ᱵᱟᱠᱷᱟᱱ ᱜᱮ᱾ ᱢᱟᱥᱮ ᱛᱚᱵᱮ, ᱠᱩᱫᱩᱢ ᱟᱢᱟᱹᱧ, ᱠᱩᱫᱩᱢ ᱞᱟᱹᱭ ᱜᱚᱫ ᱢᱮ᱾ ᱠᱩᱫᱩᱢ ᱟᱹᱧ? ᱦᱮᱸ᱾ ᱢᱟᱥᱮ, ᱢᱟᱥᱮ, ᱢᱟᱥᱮ ᱠᱩᱫᱩᱢ ᱢᱮ᱾ ᱪᱮᱫ ᱞᱮᱠᱟᱱ ᱠᱩᱫᱩᱢ ᱠᱟᱱᱟ ᱢᱟ? ᱱᱩᱭ ᱞᱚᱠᱷᱢᱤ ᱴᱩᱰᱩ ᱫᱚ ᱡᱟᱦᱟᱸ ᱞᱮᱠᱟ ᱜᱮᱢ ᱠᱩᱫᱩᱢᱟ, ᱚᱱᱠᱟᱱ ᱠᱩᱫᱩᱢ ᱜᱮ ᱞᱟᱹᱭ ᱜᱚᱫ ᱠᱟᱜᱼᱟ, ᱢᱟᱥᱮ᱾ ᱢᱟᱥᱮ ᱛᱚᱵᱮᱧ ᱠᱩᱫᱩᱢᱟᱢ ᱠᱟᱱᱟ, ᱦᱳᱭ᱾ ᱦᱮᱸ᱾ ᱛᱤᱸᱜᱩ ᱠᱟᱛᱮ ᱫᱚ ᱢᱤᱫ ᱫᱷᱟᱣ ᱵᱟᱨ ᱫᱷᱟᱣ, ᱟᱨ ᱜᱤᱛᱤᱡ ᱠᱟᱛᱮ ᱫᱚ ᱟᱹᱰᱤ ᱫᱷᱟᱣ᱾ ᱵᱟᱛᱟᱣ ᱠᱮᱫᱟ᱾ ᱪᱮᱫ ᱮᱢ ᱵᱩᱡᱷᱟᱹᱣ ᱠᱮᱫᱟ? ᱵᱟᱝ, ᱵᱟᱝ, ᱵᱟᱝ᱾ ᱞᱟᱹᱭ ᱢᱮ ᱢᱟ᱾ ᱚᱱᱟᱜᱮ᱾ ᱟᱹᱰᱤ ᱢᱩᱥᱠᱤᱞ ᱮᱢ ᱠᱩᱫᱩᱢ ᱟᱹᱫᱤᱧ ᱫᱚ, ᱦᱟᱲᱟᱢ ᱡᱚᱱᱚᱢ ᱨᱮ ᱱᱚᱝᱠᱟᱱ ᱠᱩᱫᱩᱢᱤᱧ ᱟᱸᱡᱚᱢ ᱠᱮᱭᱟ ᱛᱚ᱾ ᱢᱟᱱᱮ ᱨᱟᱪᱟ ᱡᱚᱝ ᱴᱟᱺᱰᱤ ᱡᱚᱝ ᱠᱚ ᱩᱥᱩᱨ ᱠᱤᱫᱤᱧᱟ᱾ ᱢᱟᱱᱮ ᱜᱤᱛᱤᱡ ᱠᱟᱛᱮ ᱫᱚ ᱢᱤᱫ ᱫᱷᱟᱣ ᱵᱟᱨ ᱫᱷᱟᱣ, ᱟᱨ ᱛᱤᱸᱜᱩ ᱫᱷᱟᱣ ᱠᱟᱛᱮ ᱟᱹᱰᱤ ᱫᱷᱟᱣ᱾ ᱞᱟᱹᱭ ᱢᱮ, ᱟᱹᱰᱤ ᱛᱟᱨ ᱢᱟᱱᱮ ᱫᱚ ᱪᱮᱫ ᱠᱟᱱᱟ ᱭᱟ? ᱜᱤᱛᱤᱡ ᱠᱟᱛᱮ ᱢᱤᱫ ᱫᱷᱟᱣ ᱵᱟᱨ ᱫᱷᱟᱣ, ᱛᱤᱸᱜᱩ ᱠᱟᱛᱮ ᱠᱷᱟᱱ ᱟᱹᱰᱤ ᱫᱷᱟᱣ᱾ ᱵᱟᱰᱟᱭᱟᱢ ᱚᱠᱟ ᱨᱮ ᱜᱮ ᱜᱤᱫᱽᱨᱟᱹ? ᱦᱮᱸ? ᱵᱟᱰᱟᱭᱟᱢ ᱥᱮ? ᱦᱮᱸ? ᱤᱧ ᱛᱤᱱᱟᱹᱜ ᱯᱮᱱᱴᱤᱧ ᱦᱚᱨᱚᱜ ᱟᱠᱟᱫ ᱢᱟᱥᱮ ᱞᱟᱹᱭ ᱢᱮ? ᱟᱡ ᱜᱮ ᱵᱟᱰᱟᱭ ᱠᱟᱱ᱾ ᱵᱩᱠ ᱨᱮ ᱞᱟᱹᱭ ᱞᱮᱠᱷᱟᱱ ᱛᱚᱣᱟ ᱜᱮ ᱛᱟᱢ ᱡᱚᱨᱚᱜ᱾ ᱦᱮᱸ, ᱟᱠᱚ ᱫᱚ ᱞᱟᱹᱭ ᱠᱚ᱾ ᱪᱮᱫ ᱠᱟᱱᱟ ᱪᱮᱫ? ᱴᱷᱤᱠ᱾ ᱱᱩᱭ ᱠᱷᱟᱞ ᱠᱟᱠᱲᱟ ᱫᱚ ᱱᱟ ᱴᱷᱤᱠ ᱜᱮ ᱞᱟᱹᱭ ᱜᱮᱭᱟ᱾ ᱱᱩᱭ ᱵᱷᱩᱛᱱᱤ ᱯᱩᱥᱟᱹ ᱴᱷᱤᱠ ᱠᱟᱛᱷᱟᱭ ᱞᱟᱹᱭ ᱟᱠᱟᱫ᱾ ᱚᱱᱟ ᱠᱟᱱ ᱜᱮᱭᱟ ᱯᱟᱞᱮ᱾ ᱪᱮᱫ ᱠᱟᱱᱟ? ᱩᱱᱤ ᱥᱟᱺᱰᱤ ᱛᱚᱨᱦᱚᱫ ᱮ ᱞᱟᱹᱭ ᱟᱠᱟᱫ ᱡᱟᱦᱟᱸ, ᱚᱱᱟ ᱠᱟᱱ ᱜᱮᱭᱟ ᱯᱟᱞᱮ᱾ ᱚᱱᱟ ᱫᱚ ᱪᱮᱫ ᱠᱟᱱᱟ? ᱢᱟᱱᱮ ᱜᱩᱲᱜᱩ ᱫᱷᱤᱨᱤ ᱥᱮ? ᱦᱳᱭ, ᱦᱳᱭ, ᱦᱳᱭ᱾ ᱞᱟᱹᱭ ᱠᱮᱫ ᱜᱮ᱾ ᱟᱹᱰᱤ ᱥᱟᱹᱨᱤ ᱠᱟᱛᱷᱟᱭ ᱞᱟᱹᱭ ᱟᱠᱟᱫ ᱥᱮ᱾ ᱛᱚᱵᱮ ᱤᱧ ᱢᱤᱫᱴᱟᱝ ᱠᱩᱫᱩᱢ ᱟᱢᱟ, ᱟᱢ ᱢᱤᱫᱴᱟᱝ ᱞᱟᱹᱭᱟ, ᱦᱮᱞᱟ? ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ᱾ ᱦᱮᱸ᱾ ᱚᱠᱟ ᱡᱤᱱᱤᱥ ᱨᱤᱧ ᱦᱚᱴᱚᱨ ᱢᱮ ᱠᱷᱟᱱ ᱟᱢᱟᱜ ᱫᱟᱜ ᱩᱰᱩᱠᱚᱜ ᱛᱟᱢᱟ? ᱢᱟ ᱞᱟᱹᱭ ᱢᱮ᱾ ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟ᱾ ᱢᱟ ᱞᱟᱹᱭ ᱢᱮ᱾ ᱦᱮᱸ? ᱵᱟᱛᱟᱣ ᱜᱚᱫᱟᱢ ᱢᱟᱪᱩ, ᱤᱧᱟᱜ ᱠᱩᱫᱩᱢ ᱠᱟᱱᱟ, ᱡᱩᱫᱤ ᱡᱷᱚᱞ ᱜᱮ ᱵᱟᱢ ᱨᱟᱪᱟ ᱜᱚᱫᱟ, ᱠᱟᱛᱷᱟ ᱜᱮ ᱵᱟᱝ ᱠᱟᱱᱟ᱾ ᱵᱟᱹᱧ ᱞᱟᱹᱭ ᱫᱟᱲᱮᱭᱟᱜᱼᱟ, ᱞᱟᱹᱭ ᱢᱮᱥᱮ ᱢᱟ᱾ ᱞᱟᱹᱭᱟᱢ᱾ ᱠᱟᱹᱥᱤ ᱢᱟᱜ ᱟᱹᱧ ᱢᱮ ᱛᱚᱵᱮᱧ ᱞᱟᱹᱭᱟᱢᱟ᱾ ᱠᱟᱹᱥᱤ, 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 ᱡᱚᱲᱟ ᱠᱟᱹᱥᱤ᱾ ᱦᱮᱸ? ᱡᱚᱲᱟ ᱠᱟᱹᱥᱤ, ᱡᱚᱲᱟ ᱠᱟᱹᱥᱤ᱾ ᱢᱟᱧ, ᱦᱮᱸ᱾ ᱛᱚᱵᱮᱧ ᱞᱟᱹᱭᱟᱢᱟ᱾ ᱦᱮᱸ᱾ ᱡᱚᱲᱟ ᱢᱟᱲᱟᱝ, ᱡᱚᱲᱟ ᱠᱟᱹᱥᱤ ᱜᱮ᱾ ᱦᱮᱸ, ᱜᱟᱯᱟ ᱥᱮᱛᱟᱜ ᱫᱚ ᱚᱠᱟᱛᱮᱢ ᱪᱟᱞᱟᱜᱼᱟ? ᱜᱟᱯᱟ ᱥᱮᱛᱟᱜ ᱚᱠᱟᱛᱤᱧ ᱪᱟᱞᱟᱜᱼᱟ? ᱦᱳᱭ᱾ ᱱᱟᱹᱭᱦᱟᱹᱨᱤᱧ ᱪᱟᱞᱟᱜᱼᱟ᱾ ᱱᱟᱹᱭᱦᱟᱹᱨ? ᱱᱟᱹᱭᱦᱟᱹᱨ ᱵᱟᱠᱷᱟᱱ ᱫᱚ ᱪᱮᱫ ᱦᱮᱨᱮᱞ ᱢᱮ ᱚᱲᱟᱜ ᱤᱧ ᱪᱟᱞᱟᱜᱼᱟ? ᱦᱮᱸ? ᱱᱟᱹᱭᱦᱟᱹᱨ ᱪᱟᱞᱟᱜ ᱪᱟᱞᱟᱜ ᱛᱮ ᱵᱟᱹᱴᱤ ᱞᱚᱴᱟ ᱴᱷᱤᱝ ᱴᱚᱲᱚᱜ ᱪᱟᱣᱞᱮ ᱵᱟᱸᱫᱤ ᱵᱷᱩᱠᱩᱛ᱾ ᱫᱮᱞᱟ ᱦᱟᱲᱟᱢ ᱠᱟᱭᱨᱟ ᱠᱩᱢᱵᱟᱹ ᱜᱤᱛᱤᱡ᱾ ᱵᱟᱝᱟ, ᱤᱧ ᱵᱩᱰᱷᱤ ᱞᱩᱵᱩ ᱢᱩᱡ ᱠᱚ ᱜᱮᱜᱮᱨᱟ᱾ ᱜᱟᱯᱟ ᱥᱮᱛᱟᱜ ᱩᱢ ᱨᱟᱠᱟᱵ ᱠᱟᱛᱮ ᱡᱚᱲᱟ ᱠᱟᱹᱥᱤ ᱠᱷᱮᱞᱟ᱾ ᱢᱮ᱾ ᱢᱮ᱾ ᱦᱳᱭ ᱱᱟ ᱢᱮ᱾ ᱢᱮᱫ ᱨᱤᱧ ᱦᱚᱴᱚᱨ ᱢᱮᱠᱷᱟᱱ ᱟᱢᱟᱜ ᱫᱟᱜ ᱵᱟᱝ ᱡᱚᱨᱚᱜᱼᱟ? ᱦᱳᱭ, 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 ᱦᱳᱭ᱾ ᱦᱮᱭ, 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 ᱦᱮᱭ᱾ ᱦᱳᱭ, ᱦᱳᱭ, ᱦᱳᱭ᱾ ᱱᱤᱛᱚᱜ ᱮᱱᱟᱝ ᱵᱚᱞᱚᱣᱟᱭ ᱠᱟᱱᱟ᱾ ᱦᱳᱭ, ᱵᱟᱹᱧ ᱴᱷᱤᱠᱟᱹ ᱞᱟᱜᱼᱟ᱾ ᱵᱟᱝ ᱴᱷᱤᱠᱟᱹ ᱞᱟᱜᱼᱟ᱾ ᱵᱟᱝ᱾ ᱱᱤᱛᱚᱜ ᱴᱷᱤᱠᱟᱹ ᱠᱮᱜᱼᱟ᱾ ᱦᱳᱭ᱾ ᱢᱟᱥᱮ, ᱟᱢᱟᱜ ᱠᱩᱫᱩᱢ ᱵᱟᱹᱧ ᱞᱟᱹᱭ ᱫᱟᱲᱮᱭᱟᱫᱟ᱾ ᱦᱮᱸ᱾ ᱢᱟᱥᱮ ᱛᱚᱵᱮ ᱤᱧ ᱠᱩᱫᱩᱢ ᱢᱟ ᱞᱟᱹᱭ ᱜᱚᱫ ᱢᱮ᱾ ᱢᱟᱥᱮ᱾ ᱠᱩᱫᱩᱢ ᱨᱮ ᱠᱩᱲᱤᱫ ᱠᱩᱲᱤᱫ᱾ ᱦᱮᱸ᱾ ᱨᱟᱢ ᱟᱨ ᱞᱚᱠᱷᱢᱚᱬ ᱛᱟᱠᱚ ᱫᱚ ᱵᱩᱨᱩ ᱫᱚ ᱪᱮᱫᱟᱜ ᱠᱚ ᱪᱟᱞᱟᱣᱟ? ᱪᱮᱫᱟᱜ ᱭᱟ ᱠᱚ ᱪᱟᱞᱟᱣᱟ? ᱦᱚᱱᱤᱢᱩᱱ ᱞᱟᱹᱜᱤᱫ᱾ ᱪᱮᱫ ᱪᱤᱠᱟᱹᱭᱟ ᱠᱚ ᱪᱟᱞᱟᱣᱟ ᱵᱩᱡᱷᱟᱹᱣ? ᱫᱟᱬᱟᱱ ᱭᱳ᱾ ᱞᱟᱹᱭ ᱢᱮ ᱢᱟ, ᱵᱟᱛᱟᱣ ᱜᱚᱫᱟᱢ᱾ ᱪᱮᱫ ᱠᱷᱟᱹᱛᱤᱨ ᱠᱚ ᱪᱟᱞᱟᱣᱟ, ᱪᱮᱫ ᱠᱷᱟᱹᱛᱤᱨ ᱠᱚ ᱪᱟᱞᱟᱣᱟ? ᱞᱟᱹᱭ ᱢᱮ ᱢᱟ᱾ ᱯᱟᱪᱷᱮ ᱤᱧ ᱡᱟᱦᱟᱸᱧ ᱩᱭᱦᱟᱹᱨᱟ, ᱡᱟᱦᱟᱸ ᱠᱟᱱ ᱜᱮ, ᱞᱟᱹᱭ ᱵᱩᱡᱷᱟᱹᱣ ᱠᱤ ᱯᱟᱪᱷᱮ ᱚᱱᱟ ᱜᱮ᱾ ᱚᱠᱟ ᱛᱮᱠᱚ ᱪᱟᱞᱟᱣᱟ ᱞᱟᱹᱭ ᱢᱮ᱾ ᱞᱟᱹᱭ ᱫᱟᱲᱮᱭᱟᱜ ᱜᱤᱭᱟᱹᱧ ᱱᱟ᱾ ᱞᱟᱹᱭ ᱢᱮ᱾ ᱩᱫ᱾ ᱩᱫ ᱯᱟᱱᱛᱮ᱾ ᱦᱳᱭ ᱱᱟ, ᱩᱫ᱾ ᱪᱮᱫ ᱩᱫ ᱭᱟ? ᱢᱚᱛᱟᱢ ᱩᱫ᱾ ᱢᱚᱛᱟᱢ ᱩᱫ? ᱦᱳᱭ ᱱᱟ, ᱢᱚᱛᱟᱢ ᱩᱫ ᱦᱟᱞᱟᱝ ᱠᱚ ᱪᱟᱞᱟᱣᱟ᱾ ᱭᱟ᱾ ᱢᱚᱛᱟᱢ ᱩᱫ ᱦᱟᱞᱟᱝ ᱠᱚ ᱪᱟᱞᱟᱣ ᱞᱮᱱᱟ᱾ ᱥᱮᱫᱟᱭ ᱨᱤᱸᱡᱟᱹ ᱰᱟᱱᱴᱟ ᱠᱚᱫᱚ ᱭᱟ ᱵᱟᱢ ᱮᱱᱮᱡ ᱟᱠᱟᱫᱼᱟ ᱪᱮ? ᱵᱟᱝ᱾ ᱦᱟᱲᱟᱢᱚᱜ ᱠᱟᱱᱟᱢ, ᱚᱠᱟ ᱥᱮᱫ ᱛᱮᱢ ᱦᱟᱲᱟᱢᱚᱜ ᱠᱟᱱᱟ? ᱵᱟᱝ, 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 ᱵᱟᱝ᱾ ᱱᱤᱭᱟᱹ ᱯᱟᱞᱮ ᱢᱚᱛᱟᱢ ᱩᱫ ᱦᱟᱞᱟᱝ ᱜᱮᱠᱚ ᱪᱟᱞᱟᱣᱟ᱾ ᱭᱟ᱾ ᱟᱫᱚ ᱥᱤᱛᱟᱹ ᱱᱩᱱ ᱢᱟᱨᱟᱝ ᱮ ᱫᱤᱯᱤᱞ ᱟᱠᱟᱫ ᱥᱮ, ᱟᱫᱚᱧ ᱢᱮᱱᱟ, ᱚᱱᱟ ᱫᱚ ᱦᱟᱞᱟᱝ ᱟᱭ ᱫᱤᱯᱤᱞ ᱟᱠᱟᱫ ᱞᱚᱠᱷᱢᱚᱬ ᱟᱨ ᱥᱤᱛᱟᱹ, ᱨᱟᱢᱚ ᱫᱚ ᱦᱟᱜ ᱞᱟᱝ ᱜᱤᱧ ᱪᱟᱞᱟᱣ ᱟᱠᱟᱱᱟ᱾ ᱟᱸᱡᱚᱢ ᱤᱧ ᱞᱟᱹᱭᱟᱢ ᱠᱟᱱᱟ᱾ ᱢᱟᱥᱮ ᱛᱚᱵᱮ ᱞᱟᱹᱭ ᱢᱮ᱾ ᱨᱟᱢ ᱞᱚᱠᱷᱢᱚᱬ ᱥᱤᱛᱟ ᱛᱟᱠᱚ ᱫᱚ 14 ᱵᱚᱨᱥᱚ ᱵᱟᱱᱵᱟᱥ ᱠᱚ ᱪᱟᱞᱟᱣ ᱞᱮᱱᱟ᱾ ᱦᱩᱭ ᱫᱟᱲᱮᱭᱟᱜᱼᱟ, ᱚᱠᱚᱭ ᱵᱟᱰᱟᱭᱟ᱾ ᱛᱷᱚᱲᱟ ᱢᱟᱹᱡᱩ ᱥᱟᱞᱟᱭᱟ ᱠᱩᱫᱩᱢ ᱨᱤᱧ ᱦᱮᱨᱟᱣ ᱮᱱ ᱫᱚᱭᱟ᱾ ᱵᱟᱝ᱾ ᱟᱞᱚᱢ ᱢᱟᱱᱟ᱾ ᱟᱢᱮᱢ ᱠᱩᱫᱩᱢ ᱟᱠᱟᱫᱤᱧᱟ, ᱢᱟᱱᱮ ᱤᱧ ᱦᱚᱧ ᱠᱩᱫᱩᱢᱟᱢ ᱜᱮᱭᱟ᱾ ᱠᱩᱫᱩᱢ ᱢᱮ᱾ ᱠᱩᱫᱩᱢᱟᱹᱧ? ᱦᱚᱸ᱾ ᱠᱩᱫᱩᱢ ᱨᱮ ᱠᱩᱲᱤᱫ ᱠᱩᱲᱤᱫ᱾ ᱪᱮᱛᱟᱱ ᱞᱟᱛᱟᱨ᱾ ᱪᱮᱫ ᱤᱧ ᱠᱩᱫᱩᱢᱟᱢᱟ ᱭᱟ? ᱢᱟᱭᱟ ᱜᱚᱲᱚ ᱢᱮ᱾ ᱦᱟᱱᱟ ᱜᱮᱞᱟᱝ ᱠᱩᱫᱩᱢᱟᱢᱟ᱾ ᱠᱩᱫᱩᱢ ᱨᱮ ᱠᱩᱲᱤᱫ ᱠᱩᱲᱤᱫ, ᱩᱢ ᱦᱩᱭ ᱛᱟᱭᱚᱢ ᱟᱢᱟᱜ ᱚᱠᱟ ᱡᱤᱱᱤᱥ ᱦᱩᱰᱤᱧᱚᱜᱼᱟ? ᱧᱮᱞᱚᱜ ᱢᱮ, ᱧᱮᱞᱚᱜ ᱢᱮ, ᱞᱟᱛᱟᱨ ᱠᱷᱚᱱᱟᱜ ᱪᱮᱛᱟᱱ ᱫᱷᱟᱹᱵᱤᱡ᱾ ᱵᱷᱟᱭ, ᱵᱚᱦᱚᱜ ᱠᱚᱫᱚ ᱵᱟᱝ᱾ ᱞᱟᱡ᱾ ᱚᱱᱟ ᱢᱟᱱᱮ ᱛᱮᱦᱚᱸ ᱵᱟᱝᱟ᱾ ᱟᱢ ᱡᱟᱦᱟᱸᱢ ᱵᱷᱟᱹᱵᱤᱭᱟ ᱚᱱᱟ ᱫᱚ ᱵᱟᱝ ᱠᱟᱱᱟ, ᱛᱚᱵᱮ ᱤᱧ ᱡᱟᱦᱟᱸᱧ ᱵᱷᱟᱹᱵᱤᱭᱟ ᱚᱱᱟ ᱠᱟᱱᱟ᱾ ᱢᱟᱱᱟ ᱞᱟᱹᱭ ᱢᱮ, ᱟᱹᱰᱤ ᱯᱟᱨᱟ ᱠᱩᱫᱩᱢ ᱡᱩᱫᱤᱢ ᱞᱟᱹᱭᱩᱜ ᱠᱟᱱᱟ, ᱱᱤᱭᱟᱹ ᱠᱩᱫᱩᱢ ᱦᱚᱸ ᱵᱟᱢ ᱞᱟᱹᱭ ᱫᱟᱲᱮᱭᱟᱜ ᱠᱟᱱᱟ᱾ ᱵᱟᱢ ᱞᱟᱹᱭ ᱫᱟᱲᱮᱭᱟᱜ᱾ ᱞᱟᱹᱭᱟᱢ ᱢᱮ᱾ ᱠᱷᱟᱹᱞᱤ᱾ ᱦᱮᱸ, ᱞᱟᱹᱭᱟᱢ ᱢᱮ᱾ ᱦᱚᱸ, ᱞᱟᱹᱭ ᱢᱮ᱾ ᱱᱚᱝᱠᱟᱱᱟᱜ ᱮᱢ ᱧᱮᱞ ᱟᱠᱟᱫᱼᱟ? ᱦᱟᱱᱟ ᱜᱮ᱾ ᱦᱟᱱᱟ ᱢᱟᱱᱮ ᱫᱚ? ᱵᱷᱤᱛᱤᱨ ᱨᱮᱭᱟᱜ᱾ ᱵᱷᱤᱛᱤᱨ ᱨᱮᱭᱟᱜ ᱢᱟᱱᱮ ᱫᱚ? ᱮᱱᱟ ᱩᱱᱤ ᱫᱚᱠᱚ ᱮᱥᱮᱫ ᱠᱟᱜ᱾ ᱪᱮᱫ ᱠᱚ ᱮᱥᱮᱫᱟ? ᱱᱩᱭ ᱥᱚᱲᱟ ᱫᱩᱸᱫᱷᱤ ᱫᱚᱭᱟ ᱵᱟᱭ ᱵᱟᱲᱟᱭᱟ᱾ ᱮᱱᱟ ᱥᱟᱵᱚᱱᱮᱢ ᱧᱮᱞ ᱟᱠᱟᱫ, ᱥᱟᱵᱚᱱ? ᱦᱳᱭ᱾ ᱦᱮᱸ? ᱦᱳᱭ᱾ ᱱᱟᱣᱟ ᱥᱟᱵᱚᱱᱮᱢ ᱧᱮᱞ ᱟᱠᱟᱫ? ᱦᱮᱸ᱾ ᱮᱱᱟᱢ ᱜᱟᱥᱟᱣ ᱵᱟᱲᱟ ᱞᱮᱠᱷᱟᱱ ᱦᱩᱰᱤᱧᱚᱜ ᱛᱟᱢᱟ ᱥᱮ ᱵᱟᱝ? ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱦᱟᱭ, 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 ᱦᱟᱭ᱾ ᱪᱮᱫ ᱞᱮᱠᱟᱢ ᱵᱩᱡᱷᱟᱹᱣ ᱱᱟᱣᱟ ᱥᱟᱵᱚᱱ ᱞᱩᱜᱽᱲᱤ ᱠᱚᱢ ᱯᱷᱟᱨᱪᱟ ᱞᱮᱠᱷᱟᱱ ᱟᱨ ᱵᱟᱠᱷᱟᱱ ᱦᱚᱲᱢᱚ ᱨᱮᱢ ᱜᱟᱥᱟᱣ ᱞᱮᱠᱷᱟᱱ ᱵᱟᱭ ᱪᱟᱵᱟᱜᱼᱟ? ᱟᱨ ᱵᱟᱠᱷᱟᱱ᱾ ᱮ ᱨᱤᱱᱴᱤ! ᱫᱩᱞᱟᱹᱲᱤᱭᱟᱹ ᱨᱤᱱᱴᱤ ᱱᱟ! ᱚᱠᱟᱭᱮᱱᱟᱭ ᱵᱟᱞᱟ ᱱᱩᱭ ᱫᱚᱭᱟ? ᱦᱮᱸ? ᱵᱟᱯᱟ ᱱᱟ ᱵᱟᱯᱞᱟ ᱜᱩᱞᱟᱹᱢᱟᱞᱮ ᱨᱮ ᱥᱟᱶ ᱚᱠᱟ ᱠᱚᱨᱮ ᱯᱟᱞᱮ ᱫᱷᱟᱯᱩᱜ ᱠᱮᱜᱼᱟ᱾ ᱟᱯᱮ ᱥᱤᱧ ᱧᱮᱞ ᱮ ᱫᱩᱞᱟᱹᱲᱤᱭᱟᱹ ᱨᱤᱱᱴᱤ! ᱪᱮᱫ ᱟᱢ ᱰᱤᱥᱴᱟᱵ ᱠᱮᱫᱤᱧ? ᱵᱟᱝ, ᱵᱟᱝ, ᱱᱚᱰᱮ ᱦᱮᱡ ᱠᱟᱛᱮ ᱪᱮᱫ ᱟᱢ ᱰᱤᱥᱴᱟᱵ ᱠᱮᱫᱤᱧᱟ? ᱦᱮᱸ? ᱵᱟᱝᱟ, ᱵᱟᱝᱟ, ᱟᱹᱵᱤᱱ ᱰᱤᱥᱴᱟᱵ ᱫᱚ ᱵᱟᱹᱧ ᱦᱮᱡ ᱟᱠᱟᱱᱟ᱾ ᱟᱫᱚ ᱚᱠᱟᱛᱮᱢ ᱦᱮᱡ ᱟᱠᱟᱱᱟ? ᱦᱮᱸ? ᱚᱠᱟᱛᱮᱢ ᱦᱮᱡ ᱟᱠᱟᱱᱟ? ᱥᱚᱡᱷᱮ ᱥᱚᱡᱷᱮ ᱠᱟᱛᱷᱟ ᱞᱟᱹᱭ ᱢᱮᱥᱮ᱾ ᱵᱚᱨᱚᱢ ᱟᱹᱵᱤᱱ ᱥᱟᱨᱦᱟᱣ ᱤᱧ ᱦᱮᱡ ᱟᱠᱟᱱᱟ᱾ ᱦᱮᱸ? ᱪᱮᱫ ᱛᱮᱢ ᱥᱟᱨᱦᱟᱣ ᱠᱮᱫᱤᱧᱟ? ᱪᱮᱫ? ᱵᱟᱵᱟ, ᱥᱟᱹᱨᱤ ᱥᱟᱹᱨᱤ ᱠᱟᱛᱷᱟ ᱞᱟᱹᱭ ᱢᱮ, ᱪᱮᱫ ᱛᱮ ᱚᱱᱠᱟᱢ ᱥᱟᱨᱦᱟᱣ ᱠᱮᱫᱤᱧᱟ? ᱪᱮᱫ ᱤᱧ ᱥᱟᱨᱦᱟᱣ ᱠᱮᱫ ᱵᱤᱱ? ᱦᱳᱭ᱾ ᱱᱚᱜᱼᱚ ᱱᱚᱣᱟ ᱟᱢᱟᱜ ᱥᱟᱣᱩᱛᱷ ᱠᱟᱴᱤᱝ ᱵᱚᱦᱚᱜ ᱩᱵ ᱛᱟᱢ, ᱵᱟᱦ, ᱪᱮᱫ ᱪᱮᱦᱨᱟ ᱧᱮᱞᱚᱜ ᱠᱟᱱ ᱛᱟᱢᱟ᱾ ᱱᱚᱣᱟ ᱯᱟᱨᱟᱢ ᱢᱤᱛᱷᱩᱱ ᱦᱤᱨᱳ ᱴᱷᱮᱱ ᱥᱮᱱ ᱠᱟᱛᱮᱧ ᱵᱮᱱᱟᱣ ᱵᱟᱜᱟᱣ ᱦᱚᱪᱚ ᱟᱠᱟᱫ᱾ ᱚ, ᱢᱤᱛᱷᱩᱱ ᱦᱤᱨᱳ ᱴᱷᱮᱱ᱾ ᱟᱨ ᱛᱚᱵᱮ ᱵᱟᱜᱟᱣ ᱦᱚᱪᱚ ᱟᱠᱟᱫ᱾ ᱴᱷᱤᱠ, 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 ᱴᱷᱤᱠ᱾ ᱟᱭ, ᱟᱭ᱾ ᱵᱟᱵᱟ᱾ ᱪᱮᱫ ᱮᱢ ᱩᱭᱩᱝ ᱮᱫ? ᱪᱮᱫ ᱧᱮᱞᱚᱜ ᱠᱟᱱ ᱛᱟᱢᱟ? ᱪᱮᱫ ᱭᱟ ᱧᱮᱞᱚᱜ ᱠᱟᱱᱟ? ᱭᱟ, ᱟᱢᱟᱜ ᱚᱱᱟ ᱵᱚᱰᱤ ᱢᱟ ᱯᱩᱨᱟᱹ ᱠᱟᱨᱤᱥᱢᱟ ᱠᱟᱯᱩᱨ ᱞᱮᱠᱟ ᱧᱮᱞᱚᱜ ᱠᱟᱱ ᱛᱟᱢᱟ᱾ ᱮᱭ, ᱮᱭ! ᱪᱮᱫ ᱮᱢ ᱢᱮᱱ ᱠᱮᱫᱟ? ᱤᱧᱟᱹᱜ ᱵᱚᱰᱤ ᱫᱚ ᱠᱩᱲᱤ ᱞᱮᱠᱟ ᱧᱮᱞᱚᱜ ᱠᱟᱱᱟ? ᱦᱮᱸ, ᱠᱩᱲᱤ ᱞᱮᱠᱟ ᱧᱮᱞᱚᱜ ᱠᱟᱱ ᱛᱟᱢᱟ᱾ ᱵᱟᱝ, ᱦᱮᱸ? ᱤᱧᱟᱹᱜ ᱵᱚᱰᱤ ᱫᱚ ᱠᱚᱲᱟ ᱞᱮᱠᱟ ᱧᱮᱞᱚᱜ ᱠᱟᱱᱟ᱾ ᱦᱮᱸ, ᱠᱩᱲᱤ ᱞᱮᱠᱟ ᱧᱮᱞᱚᱜ ᱠᱟᱱᱟ᱾ ᱵᱟᱝ, ᱠᱚᱲᱟ ᱞᱮᱠᱟ ᱧᱮᱞᱚᱜ ᱠᱟᱱᱟ᱾ ᱠᱩᱲᱤ ᱞᱮᱠᱟ ᱧᱮᱞᱚᱜ ᱠᱟᱱᱟ᱾ ᱵᱟᱝ, ᱠᱚᱲᱟ ᱞᱮᱠᱟ ᱧᱮᱞᱚᱜ ᱠᱟᱱᱟ᱾ ᱠᱩᱲᱤ ᱞᱮᱠᱟ ᱧᱮᱞᱚᱜ ᱠᱟᱱ ᱛᱟᱢᱟ᱾ ᱦᱮᱸ? ᱧᱮᱞ ᱢᱮᱥᱮ, ᱠᱩᱲᱤ ᱞᱮᱠᱟ ᱵᱟᱭ ᱧᱮᱞᱚᱜ ᱠᱟᱱ ᱛᱟᱢᱟ? ᱦᱮᱸ? ᱢᱟᱥᱮ ᱜᱚ᱾ ᱦᱮᱸ᱾ ᱥᱮᱨᱮᱧ ᱧᱮᱞ ᱧᱚᱜ ᱞᱮᱢ ᱜᱮ᱾ ᱢᱟ, ᱢᱟ, ᱧᱮᱞ ᱪᱮᱫ ᱞᱮᱠᱟᱢ ᱧᱮᱞᱚᱜ ᱠᱟᱱᱟ? ᱦᱮᱸ? ᱪᱮᱫ ᱞᱮᱠᱟᱢ ᱥᱚ ᱠᱟᱱᱟ? ᱟᱢ ᱫᱚ ᱯᱟᱹᱨᱣᱟᱹᱢ ᱧᱩ ᱠᱟᱜ ᱥᱮ? ᱭᱟ, ᱱᱩᱱᱟᱹᱜ ᱢᱟᱨᱟᱝ ᱵᱟᱯᱞᱟ ᱦᱩᱭᱩᱜ ᱠᱟᱱᱟ, ᱯᱟᱹᱣᱨᱟᱹ ᱵᱟᱹᱧ ᱧᱩᱭᱟ, ᱟᱫᱚ ᱪᱮᱫ ᱛᱚᱣᱟᱧ ᱧᱩᱭᱟ ᱵᱟᱝ? ᱦᱮᱸ? ᱭᱟ, ᱱᱚᱝᱠᱟᱢ ᱧᱩ ᱠᱟᱜ ᱫᱚ, ᱦᱮᱸ᱾ ᱢᱟᱲᱟᱝ ᱦᱚᱸ ᱵᱟᱢ ᱫᱟᱲᱮ ᱠᱟᱱᱟ᱾ ᱚᱠᱚᱭ ᱞᱟᱹᱭ ᱠᱮᱭᱟ? ᱤᱧ᱾ ᱚᱠᱚᱭ ᱞᱟᱹᱭ ᱠᱮᱭᱟ ᱤᱧ ᱯᱟᱹᱣᱨᱟᱹᱧ ᱧᱩ ᱠᱟᱜ? ᱤᱧ᱾ ᱟᱢᱮᱢ ᱞᱟᱹᱭ ᱠᱮᱭᱟ? ᱢᱟᱥᱮ ᱛᱚ ᱯᱟᱹᱣᱨᱟᱹ ᱵᱟᱢ ᱧᱩ ᱠᱟᱜ ᱠᱷᱟᱱ, ᱦᱮᱸ᱾ ᱤᱧ ᱡᱟᱦᱟᱸ ᱠᱟᱛᱷᱟᱧ ᱠᱩᱞᱤ ᱢᱮᱱᱟ, ᱥᱟᱯᱷᱟ ᱥᱟᱹᱯᱷᱤ ᱞᱟᱹᱭ ᱜᱚᱫ ᱠᱟᱜ ᱢᱮ᱾ ᱢᱟ ᱠᱩᱞᱤᱧ ᱢᱮ, ᱞᱟᱹᱭᱟ᱾ ᱢᱟ ᱠᱩᱞᱤᱧ ᱢᱮ, ᱤᱧᱤᱧ ᱞᱟᱹᱭᱟ᱾ ᱛᱤᱨᱤ ᱯᱩᱨᱩᱥ ᱥᱟᱹᱜᱟᱹᱭ ᱫᱚ ᱪᱮᱫ ᱠᱟᱱᱟ? ᱭᱟ, ᱱᱚᱣᱟ ᱠᱟᱛᱷᱟᱢ ᱠᱩᱞᱤᱧ ᱠᱟᱱᱟ? ᱦᱮᱸ? ᱤᱧ ᱫᱩᱧ ᱢᱮᱱᱟ ᱯᱟᱞᱮ ᱟᱨᱦᱚᱸ ᱛᱤᱱᱟᱹᱜ ᱠᱚᱥᱴᱚ ᱠᱟᱛᱷᱟ ᱪᱚᱭ ᱠᱩᱞᱤᱧᱟ᱾ ᱞᱟᱹᱭ ᱢᱮ᱾ ᱭᱟ, ᱛᱤᱨᱤ ᱯᱩᱨᱩᱥ ᱥᱟᱹᱜᱟᱹᱭ ᱫᱚ ᱪᱮᱫ ᱠᱟᱱᱟ ᱟᱢ ᱵᱟᱢ ᱵᱟᱲᱟᱭᱟ? ᱵᱟᱝ ᱜᱮ᱾ ᱛᱤᱨᱤ ᱯᱩᱨᱩᱥ ᱥᱟᱹᱜᱟᱹᱭ ᱫᱚ ᱛᱟᱞᱮ ᱫᱟᱨᱮ ᱞᱮᱠᱟ ᱴᱚᱭ ᱴᱚᱭ ᱜᱮᱭᱟ᱾ ᱵᱟᱹᱫᱤᱭᱟᱹ ᱥᱩᱠᱨᱤ ᱞᱮᱠᱟ ᱢᱚᱴᱟ ᱜᱮᱭᱟ᱾ ᱞᱚᱫᱨᱚᱣᱟᱜ ᱞᱚᱞᱚ ᱤᱡ ᱞᱮᱠᱟ ᱞᱮᱯᱮᱨ ᱞᱮᱯᱮᱨ᱾ ᱪᱮᱫ ᱮᱢ ᱢᱮᱱ ᱠᱮᱜᱼᱟ, ᱞᱚᱫᱨᱚᱣᱟᱜ ᱤᱡ ᱞᱮᱠᱟ ᱞᱮᱯᱮᱨ ᱞᱮᱯᱮᱨ? ᱦᱮᱸ, ᱯᱩᱨᱟᱹ ᱞᱮᱯᱮᱨ ᱞᱮᱯᱮᱨ᱾ ᱵᱟᱝᱟ, ᱵᱟᱝᱟ, ᱤᱧᱟᱜ ᱤᱡ ᱞᱮᱠᱟ ᱞᱮᱯᱮᱨ ᱞᱮᱯᱮᱨ᱾ ᱞᱮᱯᱮᱨ ᱜᱮᱭᱟ᱾ ᱵᱟᱝ᱾ ᱦᱮᱸ? ᱛᱤᱨᱤ ᱯᱩᱨᱩᱥ ᱥᱟᱹᱜᱟᱹᱭ ᱫᱚ ᱵᱟᱝ ᱞᱮᱯᱮᱨ ᱞᱮᱯᱮᱨ᱾ ᱟᱫᱚ ᱛᱚᱵᱮ ᱪᱮᱫ ᱞᱮᱠᱟ? ᱛᱤᱨᱤ ᱯᱩᱨᱩᱥ ᱥᱟᱹᱜᱟᱹᱭ ᱫᱚ ᱜᱚᱡᱟᱜ ᱜᱮᱭᱟ᱾ ᱜᱚᱡᱟᱜ ᱜᱮᱭᱟ? ᱵᱟᱝ, ᱵᱟᱭ ᱵᱟᱲᱟᱭᱟ ᱱᱩᱭ ᱫᱚ, ᱜᱚᱡᱟᱜ ᱜᱮᱭᱟ᱾ ᱦᱮᱸ? ᱛᱷᱤᱨᱚᱜ ᱟᱹᱞᱤᱧ? ᱱᱩᱭ ᱫᱚ ᱵᱟᱭ ᱵᱟᱲᱟᱭᱟ, ᱜᱚᱡᱟᱜ ᱮᱲᱮ ᱠᱟᱛᱷᱟ ᱞᱟᱹᱭᱟ᱾ ᱛᱷᱤᱨ ᱞᱮᱱ ᱵᱤᱱ ᱦᱟᱯᱮ᱾ ᱢᱟᱥᱮ ᱛᱚᱵᱮ ᱵᱤᱱ ᱢᱟ ᱵᱟᱱᱟ ᱦᱚᱲ ᱜᱮ ᱞᱟᱹᱭ ᱯᱮ᱾ ᱦᱮᱸ᱾ ᱤᱧ ᱚᱠᱟ ᱠᱟᱛᱷᱟᱧ ᱠᱩᱞᱤ ᱵᱤᱱᱟ, ᱦᱮᱸ᱾ ᱥᱟᱯᱷᱟ ᱥᱟᱹᱯᱷᱤ ᱞᱟᱹᱭ ᱜᱚᱫ ᱠᱟᱜ ᱵᱤᱱ ᱥᱮ᱾ ᱪᱮᱫ ᱠᱟᱛᱷᱟᱢ ᱠᱩᱞᱤ ᱞᱤᱧᱟ ᱢᱟ? ᱤᱧ ᱨᱮᱵᱮᱱ ᱢᱮᱱᱟᱹᱧᱟ᱾ ᱤᱧ ᱞᱟᱹᱭᱟ᱾ ᱵᱟᱝ, ᱤᱧᱤᱧ ᱞᱟᱹᱭᱟ᱾ ᱪᱮᱫ ᱠᱟᱛᱷᱟ ᱠᱩᱞᱤ ᱥᱟᱱᱟᱧ ᱢᱮ, ᱠᱩᱞᱤᱧ ᱢᱮ, ᱡᱚᱛᱚ ᱠᱟᱛᱷᱟᱧ ᱞᱟᱹᱭᱟ᱾ ᱵᱟᱝᱟ, ᱵᱟᱝᱟ, ᱤᱧᱤᱧ ᱞᱟᱹᱭᱟ᱾ ᱵᱟᱝᱟ, ᱤᱧᱤᱧ ᱞᱟᱹᱭᱟ᱾ ᱵᱟᱝ, ᱟᱢ ᱫᱚ ᱵᱟᱢ ᱞᱟᱹᱭᱟ, ᱤᱧᱤᱧ ᱞᱟᱹᱭᱟ᱾ ᱛᱷᱤᱨ ᱞᱮᱱ ᱵᱤᱱ, ᱤᱧᱟᱹᱜ ᱠᱟᱛᱷᱟ ᱢᱟᱲᱟᱝ ᱟᱸᱡᱚᱢ ᱞᱮᱵᱤᱱ᱾ ᱦᱮᱸ᱾ ᱤᱧ ᱫᱩᱧ ᱜᱩᱡᱩᱜᱼᱟ, ᱟᱢ ᱫᱚ ᱟᱞᱚᱢ ᱜᱩᱡᱩᱜᱼᱟ, ᱟᱞᱚᱢ ᱜᱩᱡᱩᱜᱼᱟ ᱤᱧ ᱠᱷᱟᱹᱛᱤᱨ ᱫᱚ᱾ ᱟᱢ ᱵᱮᱜᱚᱨ ᱤᱧ ᱫᱚ ᱜᱚ᱾ ᱵᱟᱝᱟ, ᱤᱧᱤᱧ ᱜᱩᱡᱩᱜᱼᱟ ᱟᱢ ᱠᱷᱟᱹᱛᱤᱨ᱾ ᱤᱧᱤᱧ ᱜᱩᱡᱩᱜᱼᱟ ᱟᱢ ᱠᱷᱟᱹᱛᱤᱨ᱾ ᱟᱢ ᱵᱮᱜᱚᱨ ᱤᱧ ᱫᱚ ᱢᱚᱴᱷᱮ ᱵᱟᱹᱧ ᱛᱟᱦᱮᱸ ᱫᱟᱲᱮᱭᱟᱜᱼᱟ, ᱟᱞᱚᱢ ᱜᱩᱡᱩᱜᱼᱟ᱾ ᱛᱚᱵᱮ ᱤᱧᱤᱧ ᱜᱩᱡᱩᱜᱼᱟ᱾ ᱟᱞᱚᱢ ᱜᱩᱡᱩᱜᱼᱟ ᱤᱧ ᱠᱷᱟᱹᱛᱤᱨ ᱫᱚ᱾ ᱦᱮᱸ? ᱤᱧ ᱥᱟᱞᱟ ᱛᱟᱺᱜᱤ ᱨᱮ ᱢᱮᱱᱟᱭᱟ, ᱟᱨ ᱵᱟᱦᱨᱮ ᱨᱮ ᱟᱨ ᱢᱤᱫ ᱥᱟᱞᱟ᱾ ᱦᱮᱸ, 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 ᱤᱧ ᱢᱮᱱᱟᱹᱧᱟ, ᱤᱧ᱾ ᱥᱚᱲᱟ, ᱤᱧᱤᱧ ᱜᱩᱡᱩᱜᱼᱟ ᱟᱢ ᱠᱷᱟᱹᱛᱤᱨ᱾ ᱟᱢ ᱛᱚ ᱜᱩᱡᱩᱜ᱾ ᱟᱨᱦᱚᱸ ᱟᱢ ᱫᱚ ᱛᱟᱺᱜᱤ ᱨᱮᱢ ᱛᱟᱦᱮᱱᱟ ᱵᱟᱦᱨᱮ ᱨᱮ᱾ ᱦᱳᱭ᱾ ᱧᱮᱞᱟᱢ? ᱵᱟᱝᱟ, ᱵᱟᱝᱟ, ᱪᱮᱫ? ᱥᱚᱲᱟ, ᱟᱢᱮᱢ ᱢᱤᱫ ᱫᱷᱟᱣ ᱞᱟᱝ ᱯᱟᱦᱟᱲ ᱟᱠᱟᱱ ᱢᱮ ᱠᱷᱟᱱ, ᱥᱚᱲᱟ ᱛᱩᱲᱤ ᱵᱟᱦᱟ ᱜᱮᱢ ᱵᱮᱸᱜᱮᱫ ᱠᱚᱣᱟ᱾ ᱵᱟᱭ! ᱟᱞᱚᱢ ᱨᱟᱸᱜᱟᱣ ᱦᱚᱪᱚᱧᱟ, ᱢᱮᱛᱟᱢ ᱠᱟᱹᱱᱟᱹᱧ᱾ ᱪᱤᱠᱟᱹᱭᱮᱱᱟ? ᱩᱛᱟᱹᱨ ᱞᱟᱝ ᱯᱷᱟᱭᱤᱴ ᱠᱟᱜ ᱢᱮ ᱢᱮᱱᱠᱷᱟᱱ ᱠᱷᱟᱹᱡᱟᱹᱲᱤ ᱠᱚ ᱟᱸᱡᱽᱞᱮ ᱟᱠᱟᱫ ᱞᱮᱠᱟᱢ ᱟᱸᱡᱽᱞᱮ ᱜᱚᱫ ᱛᱟᱢᱟ᱾ ᱟᱢ ᱦᱚᱸ ᱟᱞᱚᱢ ᱨᱟᱹᱜᱤ ᱦᱚᱪᱚᱧᱟ, ᱢᱤᱫ ᱫᱷᱟᱣ ᱞᱟᱝ ᱪᱮᱴᱟ ᱟᱠᱟᱱ ᱢᱮ ᱠᱷᱟᱱ ᱦᱟᱹᱠᱩᱢ ᱵᱟᱯᱞᱟ ᱵᱟᱞᱟ ᱧᱮᱞ ᱦᱚᱪᱚ ᱢᱮ᱾ ᱪᱮᱫ ᱮᱢ ᱞᱟᱹᱭ ᱠᱮᱫ ᱤᱧᱟᱢ ᱪᱮᱴᱟ? ᱪᱮᱫ ᱮᱢ ᱢᱮᱱ ᱠᱮᱫ ᱤᱧᱟᱢ ᱯᱷᱟᱭᱤᱴ ᱤᱧᱟᱢ? ᱵᱟᱝᱟ, ᱵᱟᱝᱟ, ᱤᱧᱮᱢ ᱪᱮᱴᱟᱭᱤᱧᱟ᱾ ᱵᱟᱝᱟ, ᱤᱧᱮᱢ ᱯᱷᱟᱭᱤᱴ ᱤᱧᱟ᱾ ᱵᱟᱝᱟ, ᱤᱧᱮᱢ ᱪᱮᱴᱟᱭᱤᱧᱟ᱾ ᱵᱟᱝᱟ, ᱤᱧᱮᱢ ᱯᱷᱟᱭᱤᱴ ᱤᱧᱟ᱾ ᱵᱟᱝᱟ, ᱤᱧᱮᱢ ᱞᱟᱹᱭ ᱠᱮᱫ ᱵᱟᱝᱟ, ᱤᱧᱮᱢ ᱯᱷᱟᱭᱤᱴ ᱤᱧᱟ᱾ ᱦᱳᱭ, ᱯᱷᱟᱭᱤᱴ ᱤᱧᱟ᱾ ᱢᱟᱥᱮ ᱯᱷᱟᱭᱤᱴ ᱤᱧᱟ᱾ ᱫᱮᱞᱟ, ᱵᱟᱛᱟᱣ ᱠᱮᱜᱼᱟᱢ ᱥᱮ? ᱢᱮᱛᱟᱢ ᱠᱟᱹᱱᱟᱹᱧ, ᱟᱞᱚᱢ ᱢᱮᱛᱟᱧᱟ ᱥᱟᱞᱟ᱾ ᱵᱩᱡᱷᱟᱹᱣ ᱧᱟᱢ ᱟᱠᱟᱫ ᱱᱤᱛᱚᱜ ᱭᱟ, ᱰᱟᱴᱟ ᱠᱚ ᱯᱟᱞᱮ ᱧᱩᱨᱮᱱ ᱛᱟᱭᱟ, ᱵᱮᱪᱟᱨᱟ ᱡᱤᱞ ᱦᱚᱸ ᱵᱟᱭ ᱡᱚᱢ ᱫᱟᱲᱮᱭᱟᱜᱼᱟ᱾ ᱦᱮᱸ? ᱢᱟᱥᱮ ᱱᱟᱥᱮ ᱱᱟᱥᱮ ᱟᱹᱪᱩᱨᱚᱜ ᱢᱮ᱾ ᱮᱭᱟᱢ ᱯᱷᱟᱭᱤᱴ ᱩᱛᱟᱹᱨ ᱠᱤᱫᱤᱧ ᱜᱮᱭᱟᱢ ᱵᱟᱝ? ᱯᱷᱟᱭᱤᱴ ᱢᱮ ᱵᱟᱝᱠᱷᱟᱱ᱾ ᱵᱟᱝᱟᱢ ᱯᱷᱟᱭᱤᱴ ᱠᱤᱫᱤᱧᱟ᱾ ᱯᱷᱟᱭᱤᱴ ᱢᱮ ᱵᱟᱝᱠᱷᱟᱱ᱾ ᱥᱚᱲᱟ ᱮᱸᱜᱟᱢ, ᱤᱧ ᱫᱚ ᱠᱚᱢᱡᱩᱨᱤᱢ ᱵᱷᱟᱹᱵᱤ ᱠᱤᱫᱤᱧᱟ ᱥᱮ? ᱮ ᱵᱟᱵᱟ, ᱱᱩᱭ ᱦᱚᱲ ᱦᱮᱸ? ᱟᱹᱰᱤ ᱫᱟᱲᱮ᱾ ᱵᱟᱝᱟ, ᱠᱚᱢᱡᱩᱨᱤᱢ ᱵᱷᱟᱹᱵᱤ᱾ ᱦᱮᱸ? ᱟᱫᱚ ᱪᱮᱫ ᱫᱟᱲᱮᱢ ᱫᱮᱠᱷᱟᱣᱮᱫ ᱛᱟᱢᱟ? ᱵᱟᱝᱟ, ᱯᱷᱟᱭᱤᱴ ᱠᱤᱫᱤᱧᱟ᱾ ᱦᱮᱸ? ᱯᱷᱟᱭᱤᱴ ᱠᱤᱫᱤᱧᱟ᱾ ᱦᱮᱸ᱾ ᱪᱮᱫᱟᱢ ᱯᱷᱟᱭᱤᱴ? ᱪᱮᱫ ᱪᱮᱠᱟᱢ ᱯᱷᱟᱭᱤᱴ ᱠᱤᱫᱤᱧᱟ? ᱥᱚᱲᱟ ᱠᱟᱵᱟᱠ ᱵᱩ ᱜᱚᱴᱟ ᱠᱟᱱ ᱢᱮ ᱞᱟᱝ᱾ ᱪᱤᱞᱤ ᱵᱩᱞ ᱢᱟᱛᱟᱞᱮ ᱞᱮᱠᱟᱢ ᱵᱩᱡᱷᱟᱹᱣ ᱠᱤᱫᱤᱧᱟ ᱥᱮ? ᱦᱮᱸ? ᱵᱟᱝᱟ, ᱵᱩᱞ ᱢᱟᱛᱟᱞᱮ ᱞᱮᱠᱟᱢ ᱵᱩᱡᱷᱟᱹᱣ ᱠᱤᱫᱤᱧᱟ᱾ ᱟᱢ ᱫᱚ ᱪᱤᱞᱤᱢ ᱵᱷᱟᱹᱵᱤ ᱠᱮᱫᱟ? ᱤᱧᱮᱢ ᱴᱷᱮᱞᱟᱣ ᱠᱤᱫᱤᱧᱟ ᱛᱚ? ᱦᱮᱸ᱾ ᱥᱟᱢᱲᱟᱜ ᱢᱮ ᱱᱤᱛᱚᱜ᱾ ᱪᱤᱠᱟᱹᱭᱮᱱᱟ? ᱵᱟᱞᱟᱝ ᱵᱟᱹᱜᱤᱭᱟ ᱢᱮ, ᱱᱤᱛᱚᱜ ᱫᱚᱞᱟᱝ ᱮᱢᱟᱢᱟ ᱵᱮᱥ᱾ ᱮᱢᱟᱹᱧᱟ᱾ ᱥᱟᱞᱟ ᱟᱞᱮ ᱚᱲᱟᱜ ᱦᱮᱡ ᱠᱟᱛᱮ ᱟᱹᱰᱤ ᱟᱢ ᱫᱷᱚᱢᱠᱟᱣ ᱤᱧ ᱠᱟᱱᱟ᱾ ᱟᱫᱚ ᱵᱟᱹᱜᱤᱭᱟᱢ ᱵᱟᱞᱟᱝ ᱥᱮ? ᱥᱟᱢᱲᱟᱜ ᱢᱮ ᱱᱤᱛᱚᱜ ᱫᱚ᱾ ᱪᱤᱠᱟᱹᱭᱮᱱᱟᱢ? ᱦᱮᱸ, ᱪᱤᱠᱟᱹ ᱢᱮᱭᱟᱹᱧ? ᱵᱟᱝᱟ, ᱵᱟᱝᱟ, ᱪᱤᱠᱟᱹ ᱢᱮᱭᱟᱹᱧ? ᱪᱤᱠᱟᱹᱭᱮᱱᱟᱢ ᱢᱟᱥᱮ? ᱪᱤᱠᱟᱹ ᱢᱮᱭᱟᱹᱧ? ᱦᱮᱸ᱾ ᱧᱮᱞᱟᱢ? ᱢᱟᱥᱮ᱾ ᱧᱮᱞᱟᱢ? ᱢᱟᱥᱮ ᱧᱮᱞᱟ᱾ Had worked in the past. And Madcap. The fallaway slam, and the intensity just picked up with Madcap into the ring. Madcap now just teeing off on Zayn in the corner. And a full head of steam, burying his shoulder in Sami. Oh, and the steel chair in hand, Ricochet trying to intercept. Madcap plowing Solo to the floor. From behind, Sami Zayn rolling up Madcap. And a kick out by Madcap at 2. Sami, Thunder Bomb, cover for the win on Madcap, who gets the shoulder up. Just barely. Sami cross body. Moss caught him and rolled through. The power of Madcap Moss. Oh, dropping Sami Zayn off the jackhammer suplex, and Solo Sikoa breaking things up at 2. Too close for comfort. Here comes Ricochet. And Ricochet now taking the fight to Solo Sikoa. A knee, dropping Solo out to the floor again. Ricochet looking to take flight. Oh! Sami Zayn intercepting. Now Madcap and Sami into it outside the ring. Ricochet, oh, right into a chair! ᱫᱟᱞ ᱛᱮ ᱢᱩᱪᱟᱹᱫ ᱨᱮ ᱡᱩᱨᱤ ᱛᱤᱧᱮᱢ ᱫᱟᱞ ᱛᱟᱵᱮᱨ ᱠᱮᱫᱮᱭᱟ᱾ ᱵᱟᱵᱟ ᱡᱟᱱᱟᱢ ᱞᱟᱜᱮ ᱛᱷᱚᱲᱟ ᱤᱧ ᱚᱱᱟ ᱫᱟᱞ ᱠᱮᱫᱤᱧᱟ᱾ ᱩᱱ ᱡᱚᱦᱚᱜ ᱫᱚ ᱢᱮᱫ ᱨᱮᱫᱚ ᱯᱮᱸᱴ ᱞᱮᱱᱟ ᱵᱟᱝ? ᱦᱮᱸ? ᱵᱟᱝ, ᱤᱧ ᱫᱟᱞ ᱡᱚᱦᱚᱜ ᱫᱚ ᱢᱮᱫ ᱨᱮᱫᱚ ᱯᱮᱸᱴ ᱞᱮᱱᱟ, ᱵᱟᱢ ᱧᱮᱞ ᱞᱤᱫᱤᱧᱟ? ᱟᱨ ᱱᱤᱛᱚᱜ ᱡᱩᱫᱤ ᱟᱡ ᱤᱧ ᱫᱟᱞ ᱜᱚᱴᱟ ᱠᱮᱫᱟ, ᱮᱭ ᱜᱟᱹᱰᱩ ᱵᱚᱸᱜᱟ, ᱜᱟᱛᱮ ᱛᱤᱧ ᱫᱚ ᱫᱟᱞ ᱜᱚᱴᱟ ᱠᱮᱫᱮᱭᱟ᱾ ᱫᱟᱞ ᱜᱚᱡ ᱠᱟᱛᱮ ᱥᱚᱲᱮ ᱡᱚᱢᱮ ᱪᱮᱫ ᱞᱮᱠᱟᱢ ᱵᱩᱡᱷᱟᱹᱣᱟ? ᱧᱮᱞᱮ ᱢᱮ᱾ ᱦᱮᱸ? ᱤᱧ ᱫᱩᱠᱟᱹ ᱛᱤᱧ ᱜᱚᱜᱚ ᱟᱠᱟᱱ ᱠᱷᱟᱱ ᱪᱮᱫ ᱞᱮᱠᱟᱭ ᱵᱮᱨᱮᱫᱟ? ᱦᱮᱸ? ᱧᱮᱞᱮ ᱛᱤᱧ ᱢᱮ᱾ ᱢᱟᱥᱮ ᱪᱮᱫ ᱞᱮᱠᱟᱭ ᱵᱮᱨᱮᱫ ᱠᱟᱱᱟ? ᱮ ᱫᱩᱞᱟ ᱰᱩᱠᱟ! ᱮ ᱫᱩᱞᱟ ᱰᱩᱠᱟ ᱜᱚ! ᱮ ᱜᱚ, ᱵᱮᱨᱮᱫ ᱛᱤᱧ ᱢᱮ! ᱧᱮᱞᱮᱢ ᱦᱟᱲᱟᱢ, ᱵᱟᱛᱟᱣ ᱠᱟᱫᱟᱢ? ᱥᱟᱞᱟ ᱵᱚᱨᱡᱟ ᱦᱟᱲᱟᱢ᱾ ᱚᱱᱠᱟ ᱡᱳᱨ ᱛᱮᱭᱟ ᱰᱟᱸᱰᱟ ᱨᱮ ᱟᱫᱚᱢ ᱮᱢᱟᱦᱟᱹᱧᱟ, ᱢᱤᱫ ᱫᱷᱟᱣ ᱨᱮᱢ ᱨᱟᱯᱟᱲ ᱠᱟᱜ ᱩᱛᱟᱹᱨ᱾ ᱵᱟᱝᱟ, ᱵᱟᱝᱟ, ᱱᱤᱛᱚᱜ ᱥᱟᱞᱟ ᱟᱢ ᱯᱟᱹᱨᱤ ᱠᱟᱢᱟᱞᱟᱝ᱾ ᱱᱤᱛᱚᱜ ᱟᱢ ᱯᱟᱹᱨᱤ ᱠᱟᱢᱟᱞᱟᱝ᱾ ᱪᱮᱫ ᱟᱹᱰᱤ ᱞᱚᱞᱚ ᱜᱮᱢ ᱠᱟᱛᱷᱟᱭᱮᱫ ᱫᱚᱭᱟ? ᱞᱚᱞᱚ ᱜᱮ ᱵᱟᱹᱧ ᱠᱟᱛᱷᱟᱭᱟ᱾ ᱵᱟᱝᱟ, ᱵᱟᱝᱟ, ᱞᱚᱞᱚ ᱜᱮ ᱵᱟᱹᱧ ᱠᱟᱛᱷᱟᱭᱟ᱾ ᱞᱚᱞᱚ ᱜᱮᱢ ᱨᱟᱠᱟᱵ ᱦᱚᱪᱚ ᱟᱠᱟᱫ ᱛᱤᱧᱟ᱾ ᱥᱟᱹᱨᱤ? ᱱᱤᱛᱚᱜ ᱫᱚ ᱭᱟ ᱥᱟᱢᱵᱲᱟᱜ ᱢᱮ᱾ ᱮᱢᱟᱢᱟᱞᱟᱝ᱾ ᱮᱢᱟᱹᱧᱟ? ᱵᱮᱥ ᱴᱷᱤᱠ ᱞᱟᱝ ᱮᱢᱟᱢᱟ᱾ ᱵᱟᱝᱟ, ᱚᱠᱟᱛᱮᱢ ᱫᱟᱹᱲᱤᱭᱟ? ᱚᱠᱟᱛᱮᱢ ᱫᱟᱹᱲᱤᱭᱟ? ᱥᱟᱞᱟ ᱟᱞᱮ ᱚᱲᱟᱜ ᱦᱮᱡ ᱠᱟᱛᱮ ᱤᱧᱮᱢ ᱫᱟᱹᱲᱤᱭᱟ? ᱵᱟᱞᱟᱝ ᱟᱲᱟᱢᱟ᱾ ᱯᱮᱴᱮᱨ ᱜᱚᱡ ᱢᱮᱭᱟ ᱞᱟᱝ ᱥᱤᱵᱤᱞ᱾ ᱵᱟᱝ᱾ ᱜᱚᱡ ᱢᱮᱭᱟ ᱞᱟᱝ᱾ ᱵᱟᱹᱧ ᱟᱲᱟᱢᱟ᱾ ᱮᱭᱟ᱾ ᱵᱟᱝᱟ᱾ ᱵᱟᱝᱟ᱾ ᱪᱮᱫᱭᱟ? ᱪᱮᱫᱭᱟ ᱮᱸᱜᱟ ᱥᱤᱢ ᱞᱮᱠᱟ ᱫᱚᱢ ᱞᱟᱜᱟ ᱟᱹᱪᱩᱨᱤᱧ ᱠᱟᱱᱟ? ᱦᱮᱸ? ᱵᱟᱵᱟ, ᱪᱮᱫ ᱮᱸᱜᱟ ᱥᱤᱢ ᱞᱮᱠᱟᱢ ᱞᱟᱜᱟ ᱟᱹᱪᱩᱨᱤᱧ ᱠᱟᱱᱟ? ᱤᱧ ᱫᱚ ᱪᱮᱫ ᱮᱸᱜᱟ ᱥᱤᱢᱮᱢ ᱧᱟᱢ ᱟᱠᱟᱫᱤᱧᱟ ᱵᱟᱭᱟ? ᱦᱮᱸ? ᱦᱮᱸ? ᱛᱷᱚᱲᱟ ᱮᱸᱜᱟᱛᱮ ᱵᱟᱝ᱾ ᱟᱡ ᱨᱟᱹᱜᱤ ᱦᱚᱪᱚᱧ ᱠᱟᱱᱟ, ᱟᱨᱦᱚᱸ ᱡᱩᱫᱤᱧ ᱫᱟᱞᱮ ᱠᱟᱱᱟ, ᱟᱨᱦᱚᱸ ᱵᱷᱚᱭ ᱤᱫᱤᱭᱟ᱾ ᱚᱠᱚᱭ ᱠᱟᱱ ᱛᱤᱧ ᱫᱚ ᱵᱟᱲᱟᱭ ᱦᱚᱸ ᱵᱟᱹᱧ ᱵᱟᱲᱟᱭᱟ᱾ ᱵᱟᱢ ᱵᱟᱲᱟᱭᱟ? ᱦᱮᱸ? ᱤᱧ ᱚᱠᱚᱭ ᱠᱟᱹᱱᱟᱹᱧ ᱵᱟᱢ ᱵᱟᱲᱟᱭᱟ? ᱦᱮᱸ, ᱟᱢ ᱫᱚ ᱵᱟᱹᱵᱩ ᱞᱟᱹᱜᱤᱫ ᱫᱚ ᱦᱟᱹᱱᱩ ᱠᱟᱱᱟᱢ ᱦᱩᱭ ᱠᱚᱜᱼᱟ᱾ ᱦᱮᱸ? ᱵᱟᱝ, ᱥᱩᱫᱷᱩ ᱮᱲᱮ ᱠᱟᱛᱷᱟ, ᱥᱩᱫᱷᱩ ᱮᱲᱮ ᱠᱟᱛᱷᱟ᱾ ᱮᱲᱮ ᱠᱟᱛᱷᱟ᱾ ᱤᱭᱟᱹ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱦᱮᱸ᱾ ᱤᱧ ᱫᱚ ᱩᱱᱤ ᱟᱯᱮ ᱱᱟᱣᱟ ᱵᱟᱹᱦᱩ, ᱟᱡ ᱢᱟᱢᱩ ᱠᱟᱹᱱᱟᱹᱧ᱾ ᱵᱟᱝ, ᱮᱲᱮ ᱠᱟᱛᱷᱟ ᱞᱟᱹᱭᱟ᱾ ᱞᱟᱜᱟᱭᱟ᱾ ᱩᱱᱤ ᱫᱚ ᱮᱲᱮ ᱠᱟᱛᱷᱟ ᱞᱟᱹᱭᱟ, ᱥᱟᱹᱨᱤ ᱞᱟᱹᱭᱟ, ᱩᱱᱤ ᱫᱚ ᱮᱲᱮ ᱠᱟᱛᱷᱟᱭ ᱞᱟᱹᱭᱟ᱾ ᱦᱮᱸ? ᱞᱟᱜᱟᱭᱮᱢ᱾ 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 ᱵᱟᱹᱵᱩᱧ ᱯᱟᱹᱛᱭᱟᱹᱜ ᱠᱟᱱᱟ ᱵᱟᱭᱟ᱾ ᱢᱚᱴᱷᱮ ᱵᱟᱹᱞᱤᱧ ᱯᱟᱹᱛᱭᱟᱹᱜ᱾ ᱦᱮᱸ? ᱫᱩᱥᱤ ᱟᱢ ᱱᱟᱣᱟ ᱟᱭᱳ ᱦᱚᱦᱚᱣᱟᱭ ᱢᱮ᱾ ᱟᱨ ᱩᱱᱤ ᱠᱩᱞᱤᱭᱮᱢ ᱤᱧ ᱫᱩᱧ ᱚᱠᱚᱭ ᱠᱟᱱᱟ᱾ ᱚᱠᱚᱭ ᱱᱟᱣᱟ ᱵᱟᱹᱦᱩ? ᱦᱮᱸ? ᱱᱟᱣᱟ ᱵᱟᱹᱦᱩ ᱦᱚᱦᱚᱣᱟᱭ ᱢᱮ᱾ ᱟᱪᱪᱷᱟ, ᱢᱟᱥᱮ ᱦᱚᱦᱚᱣᱟᱭ ᱢᱮ᱾ ᱱᱟᱣᱟ ᱵᱟᱹᱦᱩ ᱦᱚᱦᱚᱣᱟᱭ ᱢᱮ᱾ ᱥᱟᱹᱨᱤ ᱠᱟᱛᱷᱟ ᱞᱟᱹᱭᱟ ᱥᱮ ᱮᱲᱮ ᱠᱟᱛᱷᱟ ᱞᱟᱹᱭᱟ? ᱟᱨ ᱵᱟᱝᱠᱷᱟᱱ ᱱᱤᱛ ᱜᱮ ᱦᱤᱡᱩᱜ ᱵᱤᱱ ᱥᱮ᱾ ᱦᱚᱦᱚ ᱛᱟᱭ ᱢᱮ᱾ ᱟᱨ ᱵᱟᱝᱠᱷᱟᱱ ᱱᱤᱛ ᱜᱮ ᱞᱟᱡ ᱨᱤᱧ ᱮᱢᱟᱭᱟ, ᱢᱮᱱᱠᱷᱟᱱ ᱵᱚᱭᱞᱚᱨ ᱥᱤᱢ ᱞᱮᱠᱟ ᱯᱚᱪ ᱯᱮᱴ ᱤᱧ ᱡᱚᱴᱚ ᱜᱚᱫᱮᱭᱟ ᱱᱟᱦᱟᱜ᱾ ᱥᱟᱞᱟ᱾ ᱟᱨ ᱤᱧ ᱦᱚᱸ ᱡᱩᱫᱤᱢ ᱨᱟᱹᱜᱤ ᱦᱚᱪᱚ ᱠᱟᱫᱤᱧᱟ, ᱦᱮᱸ᱾ ᱛᱟᱞᱟ ᱛᱮ ᱟᱨ ᱡᱩᱫᱤ ᱞᱟᱝ ᱠᱩᱦᱟᱹᱣ ᱠᱟᱱ ᱢᱮ, ᱦᱮᱸ? ᱵᱚᱭᱞᱚᱨ ᱥᱤᱢ ᱞᱮᱠᱟ ᱯᱷᱚᱪ ᱢᱮᱱᱛᱮᱢ ᱮᱢᱟᱜᱼᱟ᱾ ᱮ ᱵᱟᱵᱟ ᱨᱮ, ᱱᱩᱭ ᱢᱟᱭᱟ ᱟᱨᱦᱚᱸ ᱮᱴᱟᱜ ᱜᱮ ᱨᱚᱲ ᱠᱟᱱ ᱫᱚ᱾ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱦᱮᱸ᱾ ᱟᱨ ᱫᱩᱥᱨᱟᱹ ᱢᱩᱥᱟᱹᱨ ᱞᱟᱝ ᱮᱢᱟᱢᱟ ᱢᱮᱱᱠᱷᱟᱱ ᱚᱱᱟ ᱵᱤᱨᱟᱯᱟ ᱱᱤᱥᱟᱹ ᱛᱮᱞᱟᱝ ᱦᱩᱡᱩᱲ ᱜᱚᱫ ᱠᱟᱜᱼᱟ᱾ ᱤᱧ ᱫᱚ ᱪᱮᱫ ᱱᱚᱰᱮ ᱫᱚ ᱫᱟᱞ ᱡᱚᱢᱤᱧ ᱦᱮᱡ ᱟᱠᱟᱱᱟ? ᱱᱩᱭ ᱠᱚᱲᱟ ᱤᱧᱮ ᱫᱟᱞᱤᱧ ᱠᱟᱱᱟ ᱯᱟᱞᱮ᱾ ᱮ ᱵᱟᱹᱵᱩ, ᱱᱩᱭ ᱫᱚ ᱟᱹᱵᱤᱱ ᱢᱟᱢᱟ ᱠᱟᱱᱟᱭ? ᱦᱳᱭ, ᱤᱧ ᱢᱟᱢᱟ ᱠᱟᱱᱟᱭ᱾ ᱦᱮᱸ, ᱤᱭᱟᱹ, ᱟᱹᱞᱤᱧ ᱫᱚ ᱵᱟᱹᱦᱩ ᱵᱟᱹᱞᱤᱧ ᱫᱟᱞ ᱞᱤᱧᱟ᱾ ᱤᱧ ᱫᱚ ᱛᱚᱵᱮ ᱤᱠᱟᱹ ᱠᱟᱹᱧ ᱢᱮ᱾ ᱟᱹᱰᱤ ᱡᱳᱨᱤᱧ ᱫᱟᱞ ᱠᱮᱫᱮᱭᱟ᱾ ᱵᱟᱢ ᱵᱟᱲᱟᱭ ᱠᱟᱛᱮ ᱱᱩᱭ ᱵᱮᱪᱟᱨᱟ ᱦᱟᱲᱟᱢ ᱢᱟ ᱢᱟᱥᱮ ᱟᱹᱰᱤ ᱡᱳᱨᱤᱧ ᱫᱟᱞ ᱠᱟᱫᱮᱭᱟ᱾ ᱢᱟ ᱛᱚᱵᱮ, ᱢᱟᱯ ᱢᱚ᱾ ᱮᱢᱟᱢ ᱠᱟᱹᱱᱟᱹᱧ᱾ ᱧᱮᱞ ᱢᱮ ᱱᱟᱦᱟᱜ, ᱟᱢ ᱥᱚᱲᱮ ᱫᱚ ᱵᱟᱞᱟᱝ ᱵᱟᱹᱜᱤᱭᱟᱢᱟ, ᱟᱢ ᱥᱚᱲᱮ ᱫᱚ ᱵᱮᱥ ᱴᱷᱤᱠ ᱞᱟᱝ ᱮᱢᱟᱢᱟ ᱱᱟᱦᱟᱜ᱾ ᱢᱟᱢᱚ, ᱟᱹᱵᱤᱱ ᱫᱚ ᱴᱷᱤᱠ ᱚᱠᱛᱚ ᱨᱮᱵᱤᱱ ᱥᱮᱴᱮᱨ ᱟᱠᱟᱱᱟ᱾ ᱦᱳᱭ ᱵᱷᱟᱹᱜᱤ, ᱤᱧ ᱱᱚᱰᱮᱧ ᱥᱮᱴᱮᱨ ᱟᱠᱟᱱᱟ ᱢᱮᱱᱫᱚ ᱟᱫᱚ ᱤᱧᱟᱹᱜ ᱫᱚ ᱪᱮᱫ ᱮᱴᱠᱮᱴᱚᱬᱮ ᱦᱚᱸ ᱵᱟᱝ ᱦᱩᱭᱩᱜᱼᱟ᱾ ᱵᱷᱟᱹᱜᱤ, ᱟᱹᱰᱤ ᱱᱟᱯᱟᱭ ᱚᱠᱛᱚ ᱨᱤᱧ ᱥᱮᱴᱮᱨ ᱟᱠᱟᱱᱟ᱾ ᱮ ᱵᱷᱟᱹᱜᱤ, ᱤᱧ ᱫᱚ ᱜᱩᱡᱩᱜ ᱫᱷᱟᱹᱵᱤᱡ ᱟᱹᱵᱤᱱ ᱴᱷᱮᱱ ᱜᱮ ᱛᱟᱦᱮᱸ ᱦᱚᱪᱚᱣᱟᱹᱧ ᱵᱤᱱ᱾ ᱤᱧ ᱜᱩᱡᱩᱜ ᱫᱷᱟᱹᱵᱤᱡ ᱤᱧ ᱫᱚ ᱱᱚᱣᱟ ᱚᱲᱟᱜ ᱨᱮᱜᱤᱧ ᱛᱟᱦᱮᱱᱟ᱾ ᱮ ᱵᱷᱟᱹᱜᱤ, ᱤᱧᱟᱹᱜ ᱵᱚᱦᱚᱜ ᱛᱚᱴᱮᱡ ᱠᱟᱛᱮ ᱱᱮᱦᱟᱱ ᱫᱷᱚᱨᱚᱢ ᱟᱹᱵᱤᱱ, ᱤᱧ ᱫᱚ ᱱᱚᱰᱮ ᱜᱮᱵᱤᱱ ᱛᱟᱦᱮᱸ ᱦᱚᱪᱚᱣᱟᱹᱧᱟ᱾ ᱤᱧ ᱪᱮᱛᱟᱱ ᱨᱮ ᱯᱟᱹᱛᱭᱟᱹᱣ ᱫᱚᱦᱚᱭ ᱵᱤᱱ ᱢᱟᱢᱚ᱾ ᱟᱹᱵᱤᱱ ᱫᱚ ᱡᱚᱛᱚ ᱫᱤᱱ ᱞᱟᱹᱜᱤᱫ ᱱᱚᱣᱟ ᱚᱲᱟᱜ ᱨᱮᱜᱮ ᱵᱤᱱ ᱛᱟᱦᱮᱱᱟ᱾ ᱵᱷᱟᱹᱜᱤ ᱜᱚ, ᱤᱧ ᱨᱮᱱ ᱢᱟ ᱱᱤᱡᱚᱨ ᱢᱮᱱᱛᱮ